ᱥᱟᱱᱟᱢ ᱠᱚ ᱡᱚᱦᱟᱨ᱾ ᱤᱧ ᱪᱷᱳᱴᱳᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱳᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚᱵᱚ ᱪᱮᱫᱟ ᱡᱮ ᱦᱤᱱᱫᱤ ᱥᱟᱱᱛᱟᱞᱤ ᱵᱟᱨ ᱠᱷᱟᱲᱤ, ᱢᱟᱱᱮ ᱠᱚ, ᱠᱟ, ᱠᱟ, ᱠᱤ, ᱠᱤ, ᱠᱩ, ᱱᱚᱣᱟ ᱠᱚ᱾ ᱟᱫᱚ ᱢᱟᱱᱮ ᱠᱚ ᱠᱷᱚᱡ ᱮᱛᱚᱦᱚᱵ ᱠᱟᱛᱮ ᱴᱚ ᱫᱷᱟᱹᱵᱤᱡ ᱛᱮᱦᱮᱧ ᱫᱚ ᱵᱟᱨ ᱠᱷᱟᱲᱤ ᱵᱚᱱ ᱪᱮᱫᱟ᱾ ᱠᱚ ᱠᱷᱚᱡ ᱮᱛᱚᱦᱚᱵ ᱠᱟᱛᱮ ᱴᱚ ᱫᱷᱟᱹᱵᱤᱡ ᱛᱮ ᱵᱟᱨ ᱠᱷᱟᱲᱤ ᱵᱚᱱ ᱮᱦᱚᱵᱟ᱾ ᱛᱚ ᱚᱱᱟ ᱢᱟᱲᱟᱝ ᱨᱮ ᱟᱯᱮ ᱠᱚ ᱵᱟᱰᱟᱭ ᱫᱚᱨᱠᱟᱨ ᱡᱮ ᱥᱚᱨᱚ ᱵᱚᱨᱱᱚ ᱟᱨ ᱵᱮᱧᱡᱚᱱ ᱵᱚᱨᱱᱚ ᱥᱟᱞᱟᱜ ᱤᱧ ᱩᱯᱨᱩᱢ ᱟᱠᱟᱫ ᱯᱮᱭᱟ, ᱥᱟᱞᱟᱜ ᱛᱮ ᱚᱱᱟ ᱠᱚ ᱨᱮᱭᱟᱜ ᱡᱟᱦᱟᱸ ᱢᱟᱛᱨᱟ ᱠᱚ, ᱚᱱᱟ ᱠᱚ ᱱᱚᱣᱟ ᱢᱟᱲᱟᱝ ᱠᱞᱟᱥ ᱨᱮᱵᱚᱱ ᱮᱛᱚᱦᱚᱵ ᱟᱠᱟᱫᱼᱟ᱾ ᱴᱷᱤᱠ ᱚᱱᱟ ᱞᱮᱠᱟᱜᱮ ᱱᱟᱣᱟ ᱠᱟᱨᱛᱮ ᱟᱨᱚ ᱚᱱᱟ ᱦᱤᱱᱫᱤ ᱥᱟᱱᱛᱟᱞᱤ ᱵᱟᱨ ᱠᱷᱟᱲᱤ ᱵᱚ ᱪᱮᱫᱟ᱾ ᱡᱮᱭᱥᱮ ᱱᱚᱰᱮ ᱦᱤᱱᱫᱤ ᱨᱮᱭᱟᱜ ᱚᱠᱠᱷᱚᱨ ᱠᱚ ᱚᱞ ᱟᱠᱟᱱᱟ, ᱨᱟᱦᱟ ᱟᱲᱟᱝ ᱠᱚ, ᱢᱟᱱᱮ ᱥᱚᱨᱚ ᱵᱚᱨᱱᱚ ᱠᱚ᱾ ᱱᱚᱣᱟ ᱚ ᱦᱤᱱᱫᱤ ᱫᱮᱵᱽᱱᱟᱜᱚᱨᱤ ᱛᱮ ᱚᱞ ᱟᱠᱟᱱᱟ, ᱚᱱᱟ ᱞᱟᱛᱟᱨ ᱨᱮ ᱚᱞ ᱟᱠᱟᱱᱟ ᱚᱱᱟ ᱨᱮᱭᱟᱜ ᱢᱟᱛᱨᱟ, ᱢᱟᱱᱮ ᱪᱤᱱᱦᱟᱹ ᱠᱚ, ᱵᱟᱝᱠᱷᱟᱱ ᱨᱩᱯ ᱠᱚ, ᱡᱟᱦᱟᱸ ᱜᱮᱯᱮ ᱵᱩᱡᱷᱟᱹᱣ ᱫᱟᱲᱮᱭᱟᱜ ᱢᱤᱫ ᱠᱟᱱ ᱜᱮᱭᱟ᱾ ᱴᱷᱤᱠ ᱜᱮᱭᱟ, ᱚᱱᱟ ᱫᱚ ᱚ ᱨᱮᱭᱟᱜ ᱡᱮᱦᱮᱛᱩ ᱢᱟᱛᱨᱟ ᱵᱟᱹᱱᱩᱜᱼᱟ, ᱚᱱᱟᱛᱮ ᱱᱚᱰᱮ ᱫᱚ ᱯᱷᱟᱸᱠᱟ ᱜᱮ ᱵᱟᱹᱧ ᱚᱞ ᱟᱠᱟᱫᱼᱟ᱾ ᱟ ᱨᱮᱭᱟᱜ ᱢᱟᱛᱨᱟ ᱫᱚ ᱟᱠᱟᱨ ᱠᱟᱱᱟ, ᱚᱱᱟ ᱫᱚ ᱟᱠᱟᱨ ᱦᱚᱸ, ᱟᱠᱟᱨ ᱨᱮᱭᱟᱜ᱾ ᱤ ᱨᱮᱭᱟᱜ, ᱪᱷᱳᱴᱳ ᱤ ᱨᱮᱭᱟᱜ ᱫᱚ ᱦᱚᱸᱜᱼᱚ ᱱᱚᱛᱮ ᱡᱚᱡᱚᱢ ᱥᱮᱫ ᱯᱟᱥᱴᱟ ᱠᱷᱚᱱ ᱠᱟᱫᱟᱲᱤ, ᱴᱷᱤᱠ ᱜᱮᱭᱟ, ᱟᱨ ᱱᱚᱝᱠᱟ᱾ ᱫᱤᱨᱜᱷᱚ ᱤ ᱨᱮᱭᱟᱜ ᱫᱚ ᱢᱟᱱᱮ ᱵᱚᱲᱚ ᱤ ᱡᱟᱦᱟᱸ ᱠᱚ ᱢᱮᱛᱟᱜ ᱠᱟᱱᱟ ᱫᱤᱨᱜᱷᱚ ᱤ, ᱢᱟᱱᱮ ᱱᱚᱣᱟ ᱫᱤᱨᱜᱷᱚ ᱤ ᱫᱚ ᱩᱪᱪᱟᱨᱚᱱ ᱛᱮ ᱫᱤᱨᱜᱷᱚ ᱥᱚᱢᱚᱭ ᱞᱟᱜᱟᱜᱼᱟ, ᱢᱟᱱᱮ ᱟᱹᱰᱤ ᱜᱷᱟᱹᱲᱤᱡ ᱥᱚᱢᱚᱭ ᱞᱟᱜᱟᱜᱼᱟ, ᱚᱱᱟᱛᱮ ᱱᱚᱣᱟ ᱫᱚ ᱫᱤᱨᱜᱷᱚ, ᱚᱱᱟ ᱫᱚ ᱨᱚᱥᱚ ᱠᱚ ᱢᱮᱛᱟᱜᱼᱟ᱾ ᱨᱚᱥᱚ, ᱚᱱᱟ ᱫᱚ ᱪᱷᱳᱴᱳ ᱩ ᱡᱟᱦᱟᱸ ᱠᱚ ᱢᱮᱛᱟᱜ ᱠᱟᱱᱟ, ᱚᱱᱟ ᱨᱮᱭᱟᱜ ᱢᱟᱛᱨᱟ ᱫᱚ ᱚᱱᱠᱟ᱾ ᱱᱚᱣᱟ ᱫᱚ ᱫᱤᱨᱜᱷᱚ ᱩ, ᱱᱚᱣᱟ ᱦᱚᱸ ᱩᱪᱪᱟᱨᱚᱱ ᱛᱮ ᱟᱹᱰᱤ ᱜᱷᱟᱹᱲᱤᱡ ᱥᱚᱢᱚᱭ ᱞᱟᱜᱟᱜᱼᱟ, ᱫᱤᱨᱜᱷᱚ ᱥᱚᱢᱚᱭ ᱞᱟᱜᱟᱜᱼᱟ᱾ ᱱᱚᱣᱟ ᱨᱮᱭᱟᱜ ᱢᱟᱛᱨᱟ ᱫᱚ ᱚᱱᱠᱟ ᱫᱤᱨᱜᱷᱚ ᱨᱮᱭᱟᱜ ᱫᱚ᱾ ᱨᱤ ᱨᱮᱭᱟᱜ ᱢᱟᱛᱨᱟ ᱫᱚ ᱱᱚᱝᱠᱟ ᱮ, ᱱᱚᱣᱟ ᱫᱚ ᱮ, ᱫᱚ ᱳᱭ, ᱪᱮᱫ ᱱᱚᱣᱟ ᱫᱚ ᱳᱭ, ᱫᱚ ᱳᱭ ᱠᱟᱱᱟ, ᱳᱭ ᱨᱮᱭᱟᱜ ᱢᱟᱛᱨᱟ ᱫᱚ ᱚᱱᱠᱟ, ᱳ ᱨᱮᱭᱟᱜ ᱢᱟᱛᱨᱟ ᱫᱚ ᱱᱚᱝᱠᱟ, ᱴᱷᱤᱠ ᱜᱮᱭᱟ᱾ ᱳ ᱨᱮᱭᱟᱜ ᱢᱟᱛᱨᱟ ᱫᱚ ᱱᱚᱝᱠᱟ, ᱚᱝ ᱨᱮᱭᱟᱜ ᱢᱟᱛᱨᱟ ᱫᱚ ᱱᱚᱝᱠᱟ ᱟᱨ ᱵᱟᱝᱠᱷᱟᱱ ᱫᱚ ᱚᱱᱠᱟ, ᱡᱟᱦᱟᱸ ᱠᱚ ᱢᱮᱛᱟᱜ ᱠᱟᱱᱟ ᱚᱱᱠᱟ ᱪᱚᱱᱫᱚ ᱵᱤᱱᱫᱩ, ᱚᱱᱠᱟ᱾ ᱟᱨ ᱱᱚᱣᱟ ᱫᱚ ᱚᱦᱚ᱾ ᱱᱚᱣᱟ ᱫᱚ ᱪᱮᱫ? ᱱᱚᱣᱟ ᱫᱚ ᱚᱦᱚ᱾ ᱱᱤᱛᱚᱜ ᱥᱟᱱᱛᱟᱞᱤ ᱨᱮᱭᱟᱜ ᱢᱟᱛᱨᱟ᱾ ᱥᱟᱱᱛᱟᱞᱤ ᱫᱚ ᱵᱷᱮᱜᱟᱨ ᱢᱟᱛᱨᱟ ᱫᱚ ᱵᱟᱹᱱᱩᱜᱼᱟ᱾ ᱡᱮᱭᱥᱮ ᱤᱝᱞᱤᱥ ᱨᱮ ᱵᱷᱮᱜᱟᱨ ᱢᱟᱛᱨᱟ ᱠᱚ ᱵᱟᱹᱱᱩᱜᱼᱟ, ᱴᱷᱤᱠ ᱚᱱᱠᱟ ᱜᱮ ᱥᱟᱱᱛᱟᱲᱤ ᱨᱮᱦᱚᱸ ᱥᱚᱨᱚ ᱵᱚᱨᱱᱚ, ᱡᱟᱦᱟᱸ ᱥᱚᱨᱚ ᱵᱚᱨᱱᱚ ᱠᱟᱱᱟ, ᱚᱱᱟ ᱪᱷᱟᱰᱟ ᱟᱨ ᱵᱷᱮᱜᱟᱨ ᱢᱟᱛᱨᱟ ᱫᱚ ᱵᱟᱹᱱᱩᱜᱼᱟ᱾ ᱥᱚᱨᱚ ᱵᱚᱨᱱᱚ ᱪᱮᱫ ᱞᱮᱠᱟᱢ ᱩᱪᱪᱟᱨᱚᱱᱟ, ᱨᱟᱦᱟ ᱟᱲᱟᱝ ᱪᱮᱫ ᱞᱮᱠᱟᱢ ᱩᱪᱪᱟᱨᱚᱱᱟ, ᱚᱱᱠᱟ ᱜᱮ ᱱᱚᱣᱟ ᱫᱚ ᱢᱟᱛᱨᱟ ᱦᱤᱥᱟᱹᱵ ᱛᱮ ᱠᱟᱹᱢᱤᱭᱟ᱾ ᱴᱷᱤᱠ ᱜᱮᱭᱟ? ᱛᱚ ᱴᱷᱤᱠ ᱜᱮᱭᱟ, ᱪᱚᱞᱚ ᱚᱱᱟ ᱵᱚᱱ ᱮᱛᱚᱦᱚᱵ ᱞᱮᱜᱮ᱾ ᱠᱚ ᱫᱚ, ᱛᱟᱦᱞᱮ ᱠᱚ ᱫᱚ ᱪᱮᱫ ᱞᱮᱠᱟ? ᱠᱚ ᱫᱚ ᱱᱚᱣᱟ ᱠᱚ ᱨᱮᱫᱚ, ᱱᱚᱣᱟ ᱠᱚ ᱨᱮᱫᱚ ᱠᱚ ᱡᱩᱠᱛᱚ ᱚ ᱢᱮᱱᱟᱜᱼᱟ᱾ ᱡᱩᱫᱤ ᱯᱮ ᱢᱮᱱᱟ ᱪᱮᱫ ᱞᱮᱠᱟ ᱩᱪᱪᱟᱨᱚᱱ ᱞᱮᱠᱷᱟᱱ ᱪᱮᱫ ᱞᱮᱠᱟ? ᱠᱚ᱾ ᱪᱮᱫ ᱞᱮᱠᱟ? ᱠᱚ ᱩᱪᱪᱟᱨᱚᱱᱚᱜ ᱠᱟᱱᱟ, ᱠᱚ ᱚ ᱩᱪᱪᱟᱨᱚᱱ ᱦᱤᱡᱩᱜ ᱠᱟᱱᱟ᱾ ᱴᱷᱤᱠ ᱜᱮᱭᱟ? ᱟᱫᱚ ᱠᱚ, ᱴᱷᱤᱠ ᱥᱟᱱᱛᱟᱲᱤ ᱨᱮᱦᱚᱸ ᱚᱱᱠᱟ ᱜᱮ᱾ ᱴᱷᱤᱠ ᱜᱮᱭᱟ? ᱥᱟᱱᱛᱟᱲᱤ ᱨᱮᱦᱚᱸ ᱠᱚ ᱫᱚ ᱱᱚᱝᱠᱟ, ᱠᱚ, ᱚᱱᱟ ᱫᱚ ᱚᱱᱠᱟ, ᱠᱚ ᱥᱟᱱᱛᱟᱲᱤ ᱨᱮ ᱠᱚ᱾ ᱠᱟ ᱫᱚ ᱪᱮᱫ ᱞᱮᱠᱟ? ᱠᱟ ᱨᱮᱭᱟᱜ ᱫᱚ ᱱᱚᱜᱼᱚᱭ ᱱᱚᱝᱠᱟ, ᱛᱟᱦᱞᱮ ᱱᱚᱣᱟ ᱫᱚ ᱠᱟ ᱠᱟᱱᱟ᱾ ᱴᱷᱤᱠ ᱜᱮᱭᱟ? ᱢᱟᱱᱮ ᱵᱷᱮᱜᱟᱨ, ᱥᱟᱱᱛᱟᱲᱤ ᱫᱚ ᱵᱷᱮᱜᱟᱨ ᱢᱟᱛᱨᱟ ᱫᱚ ᱵᱟᱹᱱᱩᱜᱼᱟ, ᱟᱫᱚ ᱟ ᱠᱟᱱᱟ ᱠᱚ᱾ ᱟᱪᱪᱷᱟ, ᱠᱚ, ᱱᱚᱣᱟ ᱫᱚ ᱨᱚᱥᱩᱭ ᱠᱟᱱᱟ, ᱛᱟᱦᱞᱮ ᱠᱚ ᱨᱮ ᱨᱚᱥᱩᱭ ᱞᱟᱜᱟᱣ ᱞᱮᱠᱷᱟᱡ ᱦᱩᱭᱩᱜᱼᱟ᱾ ᱠᱚ ᱨᱮ ᱫᱤᱨᱜᱷᱚᱭ, ᱢᱟᱱᱮ ᱤᱠᱟᱨ ᱟᱨ ᱫᱤᱨᱜᱷᱚᱭᱤᱠᱟᱨ ᱫᱚ ᱢᱤᱫᱴᱮᱱ ᱜᱮ, ᱤ ᱥᱟᱱᱛᱟᱲᱤ ᱫᱚ ᱤ ᱦᱤᱥᱟᱹᱵ ᱨᱮᱭᱟᱜ ᱮ ᱠᱟᱹᱢᱤᱭᱟ᱾ ᱴᱷᱤᱠ ᱜᱮᱭᱟ? ᱟᱫᱚ ᱠᱚ ᱨᱚᱥᱩᱭ, ᱱᱚᱣᱟ ᱫᱚ ᱠᱩ, ᱠᱩ ᱨᱮᱭᱟᱜ ᱢᱟᱛᱨᱟ ᱫᱚ ᱱᱚᱝᱠᱟ ᱠᱟᱱᱟ, ᱛᱟᱦᱞᱮ ᱠᱚ ᱡᱩᱠᱛᱚ ᱩ᱾ ᱴᱷᱤᱠ ᱜᱮᱭᱟ, ᱠᱩ ᱦᱩᱭᱱᱟ᱾ ᱟᱪᱪᱷᱟ, ᱱᱚᱣᱟ ᱦᱚᱸ ᱫᱤᱨᱜᱷᱚ ᱨᱮᱭᱟᱜ ᱢᱟᱛᱨᱟ ᱱᱚᱝᱠᱟ, ᱢᱟᱱᱮ ᱨᱚᱥᱩ, ᱥᱟᱱᱛᱟᱲᱤ ᱨᱮᱭᱟᱜ ᱨᱚᱥᱩ ᱟᱨ ᱫᱤᱨᱜᱷᱚ ᱫᱚ ᱢᱤᱫᱴᱟᱝ ᱜᱮ ᱢᱟᱛᱨᱟ, ᱢᱟᱱᱮ ᱩᱱᱤ ᱢᱤᱫᱴᱟᱝ ᱩ ᱜᱮ ᱫᱤᱨᱜᱷᱚ ᱨᱮᱭᱟᱜ ᱦᱚᱸᱭ ᱠᱟᱹᱢᱤᱭᱟ ᱟᱨ ᱨᱚᱥᱩ ᱨᱮᱭᱟᱜ ᱦᱚᱸᱭ ᱠᱟᱹᱢᱤᱭᱟ᱾ ᱴᱷᱤᱠ ᱜᱮᱭᱟ? ᱛᱟᱦᱞᱮ ᱱᱚᱣᱟ ᱦᱚᱸ ᱠᱩ, ᱠᱩ ᱦᱩᱭᱱᱟ᱾ ᱱᱚᱣᱟ ᱠᱚᱭᱨᱤ ᱠᱤᱨᱤ, ᱠᱚ, ᱱᱚᱣᱟ ᱫᱚ ᱠᱤᱨᱤ ᱦᱩᱭᱱᱟ᱾ ᱠᱚᱭᱮ ᱠᱟᱨᱮ ᱞᱮᱠᱟ ᱠᱚ, ᱤ, ᱱᱚᱣᱟ ᱢᱟᱛᱨᱟ ᱵᱚᱱ ᱞᱟᱜᱟᱣ ᱛᱮ ᱱᱚᱣᱟ ᱱᱤᱭᱟᱹ ᱞᱮᱠᱟ ᱜᱮ, ᱱᱚᱣᱟ ᱪᱮᱫ ᱞᱮᱠᱟ ᱢᱮᱱᱟᱜᱼᱟ ᱚᱱᱠᱟ ᱜᱮᱵᱚᱱ ᱚᱞ ᱤᱫᱤᱭᱟ᱾ ᱠᱚ, ᱚᱱᱟ ᱳᱭ ᱠᱟᱱᱟ ᱱᱚᱣᱟ ᱫᱚ᱾ ᱟᱫᱚ ᱳᱭ, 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 ᱴᱷᱤᱠ ᱜᱮᱭᱟ᱾ ᱳ, ᱳᱭ ᱠᱟᱱᱟ ᱚᱱᱟ ᱫᱚ᱾ ᱳᱭ, ᱳᱭ, ᱟᱫᱚ ᱠᱚ, ᱟᱫᱚ ᱠᱚ, ᱱᱚᱣᱟ ᱫᱚ ᱠᱚ, ᱳ, ᱱᱚᱣᱟ ᱫᱚ ᱠᱚ, ᱠᱚ, ᱟᱨ ᱱᱚᱣᱟ ᱫᱚ ᱠᱚ, ᱠᱚ ᱡᱩᱠᱛᱚ ᱚ, ᱫᱚ ᱠᱚ᱾ ᱴᱷᱤᱠ ᱜᱮᱭᱟ᱾ ᱱᱚᱣᱟ ᱠᱟᱱᱟ ᱠᱚ, ᱠᱟ, ᱠᱤ, ᱠᱤ, ᱠᱩ, ᱠᱩ, ᱠᱨᱤ, ᱠᱮ, ᱠᱩᱭ, ᱠᱩ, ᱠᱳ, ᱠᱚᱝ, ᱢᱟᱱᱮ ᱚᱱᱟ ᱠᱚᱝ, ᱠᱚ᱾ ᱟᱫᱚ ᱠᱷᱚ, ᱠᱷᱚ ᱫᱚ ᱪᱮᱫ ᱞᱮᱠᱟ ᱦᱩᱭᱩᱜ ᱠᱟᱱᱟ? ᱠᱚ, ᱠᱷᱚ ᱫᱚ ᱥᱟᱱᱛᱟᱲᱤ ᱫᱚ ᱠᱚ ᱡᱩᱠᱛᱚ ᱚᱦᱚ᱾ ᱱᱚᱣᱟ ᱫᱚ ᱪᱮᱫ ᱠᱟᱱᱟ? ᱱᱚᱣᱟ ᱫᱚ ᱚᱦᱚ, ᱚᱱᱟ ᱫᱚ ᱚᱦᱚ᱾ ᱡᱮᱭᱥᱮ ᱤᱝᱨᱮᱡᱤ ᱨᱮ ᱠᱷᱚ ᱡᱚᱠᱷᱚᱱ ᱚᱱᱠᱟ ᱵᱚ ᱚᱞᱟ, ᱤᱝᱨᱮᱡᱤ ᱠᱷᱚ ᱡᱚᱠᱷᱚᱱ ᱵᱚ ᱚᱞᱟ, ᱠᱚ ᱟᱨ ᱮᱭᱤᱪ ᱵᱚᱱ ᱞᱟᱜᱟᱣᱟ᱾ ᱴᱷᱤᱠ ᱩᱱᱤ ᱮᱭᱤᱪ, ᱴᱷᱤᱠ ᱚᱸᱰᱮ ᱦᱚᱸ ᱥᱟᱱᱛᱟᱲᱤ ᱨᱮᱫᱚ ᱚᱱᱟ ᱮᱭᱤᱪ ᱫᱚ ᱚᱱᱟ ᱚᱦᱚ ᱦᱤᱥᱟᱹᱵ ᱛᱮ ᱠᱟᱹᱢᱤᱭᱟ᱾ ᱴᱷᱤᱠ ᱜᱮᱭᱟ? ᱛᱟᱦᱞᱮ ᱠᱷᱚ, ᱚᱦᱚ ᱨᱮᱱᱟᱜ ᱮᱵᱟᱨᱮ ᱠᱷᱚ ᱡᱚᱠᱷᱚᱱ ᱵᱚᱱ ᱚᱞᱟ, ᱪᱮᱫ ᱞᱮᱠᱟ ᱵᱚᱱ ᱚᱞᱟ? ᱠᱷᱚ, ᱠᱷᱚ ᱡᱩᱠᱛᱚ ᱚᱦᱚ ᱡᱩᱠᱛᱚ ᱚ, ᱚᱱᱟ ᱠᱟᱱᱟ ᱠᱷᱚ ᱫᱚ, ᱠᱷᱚ ᱫᱚ᱾ ᱴᱷᱤᱠ ᱜᱮᱭᱟ? ᱟᱨ ᱠᱷᱚ ᱫᱚ ᱴᱷᱤᱠ ᱚᱱᱠᱟ ᱜᱮ ᱱᱚᱛᱮ ᱦᱚᱸ ᱠᱚ, ᱠᱷᱟ, ᱠᱷᱤ, ᱠᱷᱚ ᱰᱮᱨᱮ ᱠᱷᱤ, ᱠᱷᱚ ᱨᱚᱥᱩ ᱠᱷᱩ, ᱠᱷᱚ ᱫᱩᱨᱩᱵ ᱠᱷᱩ, ᱠᱷᱚ ᱨᱮ ᱠᱷᱨᱤ, ᱠᱷᱚ ᱮᱠᱟᱨᱮ ᱠᱷᱮ, ᱠᱷᱚᱭ ᱠᱟᱨᱮ ᱠᱷᱚᱭ᱾ ᱠᱷᱚ ᱠᱟᱨᱮ ᱠᱷᱚ, ᱠᱟᱨᱮ ᱠᱷᱚ, ᱠᱷᱚ ᱠᱟᱨᱮ ᱠᱷᱚ, ᱠᱷᱚ ᱵᱤᱥᱚᱨᱜᱚ ᱠᱷᱚ, ᱠᱷᱚ ᱵᱤᱥᱚᱨᱜᱚ ᱠᱷᱚ, ᱠᱷᱚ᱾ ᱟᱫᱚ ᱪᱮᱫ? ᱠᱷᱚ᱾ ᱱᱚᱣᱟ ᱫᱚ ᱜᱚ᱾ ᱟᱫᱚ ᱜᱚ ᱟᱠᱟᱨ ᱨᱮ ᱜᱟ, ᱜᱚ ᱨᱚᱥᱤ ᱯᱟᱹᱨᱥᱤ ᱜᱤ, ᱜᱚᱭ ᱫᱤᱨᱜᱷᱚ ᱤ ᱜᱤ, ᱜᱚᱭ ᱨᱚᱥᱩ ᱜᱩ, ᱜᱚᱭ ᱫᱤᱨᱜᱷᱚ ᱜᱩ, ᱜᱚᱭ ᱨᱮ ᱜᱤᱨᱤ, ᱜᱚᱭᱮ ᱠᱟᱨᱮ ᱜᱮ, ᱜᱚᱭᱮ ᱳᱭ ᱠᱟᱨᱮ ᱜᱳᱭ, ᱜᱚᱭᱚ ᱳ ᱠᱟᱨᱮ ᱜᱳ, ᱜᱚᱭᱚ ᱳ ᱠᱟᱨᱮ ᱜᱳ, ᱜᱚᱭᱚ ᱚᱱᱩᱥᱟᱨ ᱨᱮ ᱜᱚᱝ, ᱜᱚᱭ ᱵᱤᱥᱚᱨᱜᱚ ᱨᱮ ᱜᱚ, ᱜᱚᱭ ᱵᱤᱥᱚᱨᱜᱚ ᱨᱮ ᱜᱚ᱾ ᱥᱟᱱᱛᱟᱞᱤ ᱛᱮ ᱜᱷᱚ ᱫᱚ ᱪᱮᱫ ᱞᱮᱠᱟ ᱵᱚ ᱚᱞᱟ? ᱡᱮᱭᱥᱮ ᱱᱚᱣᱟ ᱫᱚ ᱜᱷᱚ, ᱜᱚ, ᱜᱚ ᱡᱩᱠᱛᱚ ᱚ, ᱡᱩᱠᱛᱚ ᱚ, ᱱᱚᱣᱟ ᱫᱚ ᱜᱷᱚ ᱦᱩᱭᱱᱟ, ᱱᱚᱣᱟ ᱫᱚ ᱜᱷᱚ ᱦᱩᱭᱱᱟ᱾ ᱡᱮᱭᱥᱮ ᱤᱝᱨᱮᱡᱤ ᱨᱮ ᱜᱷᱚ ᱫᱚ G ᱵᱚ ᱚᱞᱟ, ᱴᱷᱤᱠ ᱜᱮᱭᱟ᱾ ᱡᱚᱠᱷᱚᱱ ᱜᱮ ᱜᱷᱚ ᱵᱚᱱ ᱚᱞᱟ, ᱛᱚᱠᱷᱚᱱ ᱫᱚ GH ᱦᱩᱭᱩᱜᱼᱟ᱾ ᱥᱮ ᱚᱱᱟ ᱚ ᱜᱮ ᱱᱚᱰᱮ ᱵᱚ ᱞᱟᱜᱟᱣ ᱠᱮᱫᱟ᱾ ᱟᱨ ᱚᱱᱟ ᱫᱚ ᱡᱟᱦᱟᱸ ᱚ, ᱜᱷᱚ, ᱚᱱᱟ ᱚ ᱡᱟᱦᱟᱸ ᱦᱤᱡᱩᱜ ᱠᱟᱱᱟ, ᱚᱱᱟ ᱫᱚ ᱚᱱᱟᱛᱮ ᱚ ᱫᱚ ᱞᱟᱜᱟᱣ ᱮᱱᱟ᱾ ᱩᱪᱪᱟᱨᱚᱱ ᱪᱮᱫ ᱞᱮᱠᱟ ᱦᱤᱡᱩᱜ ᱠᱟᱱᱟ? ᱚ ᱩᱪᱪᱟᱨᱚᱱ ᱦᱤᱡᱩᱜ ᱠᱟᱱᱟ, ᱚᱱᱟᱛᱮ ᱱᱚᱣᱟ ᱫᱚ ᱜᱷᱚ, ᱚ ᱫᱚ ᱞᱟᱜᱟᱣ ᱮᱱᱟ᱾ ᱴᱷᱤᱠ ᱜᱮᱭᱟ, ᱴᱷᱤᱠ ᱚᱱᱠᱟ ᱜᱮ ᱥᱟᱱᱛᱟᱲᱤ ᱨᱮᱦᱚᱸ ᱜᱚ ᱡᱩᱠᱛᱚ ᱚ ᱡᱩᱠᱛᱚ ᱚ, ᱱᱚᱣᱟ ᱫᱚ ᱜᱷᱚ ᱦᱩᱭᱱᱟ᱾ ᱜᱷᱚ ᱡᱩᱠᱛᱚ, ᱟᱪᱪᱷᱟ, ᱜᱚ ᱡᱩᱠᱛᱚ ᱟ, ᱢᱟᱱᱮ ᱜᱟ ᱦᱩᱭᱱᱟ᱾ ᱴᱷᱤᱠ ᱜᱮᱭᱟ, ᱜᱷᱚ ᱡᱩᱠᱛᱚ, ᱜᱷᱚ ᱡᱩᱠᱛᱚ ᱦᱚᱥᱥᱚᱭ ᱜᱷᱤ ᱦᱩᱭᱱᱟ᱾ ᱜᱷᱚ ᱡᱩᱠᱛᱚ ᱫᱤᱨᱜᱷᱚᱭ ᱜᱷᱤ ᱦᱩᱭᱱᱟ᱾ ᱜᱷᱩ ᱫᱚ ᱚᱱᱠᱟ, ᱜᱚᱭ ᱦᱚᱸ ᱫᱚ ᱴᱷᱤᱠ ᱱᱚᱣᱟ ᱦᱚᱸ ᱚᱱᱠᱟ ᱜᱮ᱾ ᱜᱚᱭ ᱨᱮ, ᱜᱚᱭ ᱨᱮ ᱜᱤᱨᱤ, ᱜᱚᱭᱮ ᱠᱟᱨᱮ ᱜᱷᱮ, ᱱᱚᱣᱟ ᱦᱚᱸ ᱜᱚᱭᱮ ᱠᱟᱨᱮ ᱜᱷᱩ, ᱜᱷᱩ, ᱦᱳᱭ᱾ ᱱᱚᱣᱟ ᱫᱚ ᱜᱷᱚᱣ, ᱜᱷᱚ, ᱜᱷᱚᱝ, ᱜᱚ᱾ ᱜᱷᱚ ᱚᱠᱟᱨᱮ ᱜᱚ, ᱜᱷᱚ ᱚᱠᱟᱨᱮ ᱜᱚ, ᱜᱷᱚ ᱚᱱᱩᱥᱟᱨ ᱜᱷᱚᱝ, ᱜᱷᱚ ᱵᱤᱥᱚᱨᱜᱚ ᱨᱮ ᱜᱚᱦᱚ᱾ ᱱᱚᱣᱟ ᱪᱚ, ᱫᱚ ᱪᱚ ᱟᱠᱟᱨ ᱪᱟ, ᱪᱚ ᱨᱚᱥᱤ ᱪᱤ, ᱪᱚ ᱫᱤᱨᱜᱷᱚ ᱪᱤ, ᱪᱚ ᱨᱚᱥᱩ ᱪᱩ, ᱪᱚ ᱫᱩ ᱪᱩ, ᱪᱚ ᱨᱤ ᱪᱤ, ᱪᱚ ᱮᱠᱟᱨᱮ ᱪᱮ, ᱪᱚ ᱮᱠᱟᱨᱮ ᱪᱚᱭ, ᱪᱚ ᱚᱠᱟᱨᱮ ᱪᱚ, ᱪᱚ ᱚᱠᱟᱨᱮ ᱪᱚ, ᱪᱚ ᱚᱱᱩᱥᱟᱨᱮ ᱪᱚᱝ, ᱪᱚ ᱵᱤᱥᱚᱨᱜᱚ ᱨᱮ ᱪᱚ᱾ ᱱᱚᱣᱟ ᱫᱚ ᱪᱷᱚ, ᱱᱚᱣᱟ ᱫᱚ ᱪᱷᱚ ᱠᱟᱱᱟ᱾ ᱪᱷᱚ ᱫᱚ ᱥᱟᱱᱛᱟᱲᱤ ᱛᱮᱫᱚ ᱪᱚ ᱡᱩᱠᱛᱚ ᱚᱦᱚᱜ, ᱡᱟᱦᱟᱸ ᱚᱱᱟ ᱤᱪ ᱤᱧ ᱞᱟᱹᱭ ᱠᱮᱫ ᱛᱟᱵᱚᱱ, ᱡᱩᱠᱛᱚ ᱚ, ᱪᱚ ᱡᱩᱠᱛᱚ ᱤᱪ ᱡᱩᱠᱛᱚ ᱚ, ᱡᱟᱦᱟᱸ ᱚᱱᱟ ᱵᱚᱱ ᱞᱟᱜᱟᱣᱟ, ᱴᱷᱤᱠ ᱚᱱᱟ ᱫᱚ ᱚᱦᱚᱜ ᱦᱤᱥᱟᱹᱵ ᱛᱮᱫᱚ ᱚᱱᱟᱭ ᱠᱟᱹᱢᱤᱭᱮᱫᱟ, ᱚᱱᱟ ᱚᱦᱚᱜ, ᱴᱷᱤᱠ ᱜᱮᱭᱟ᱾ ᱟᱨ ᱱᱚᱣᱟ ᱮᱭ ᱫᱚ ᱚᱱᱟ ᱫᱚ, ᱴᱷᱤᱠ ᱜᱮᱭᱟ, ᱪᱷᱚ ᱦᱩᱭᱱᱟ, ᱴᱷᱤᱠ ᱜᱮᱭᱟ, ᱪᱷᱚ ᱦᱩᱭᱱᱟ, ᱦᱮᱸ? ᱴᱷᱤᱠ, ᱱᱚᱣᱟ ᱫᱚ ᱪᱚ, ᱪᱷᱚ, ᱪᱚ ᱟᱨ ᱪᱟ, ᱪᱚ ᱟᱨ ᱪᱤ, ᱪᱚ ᱫᱤᱨᱜᱷᱚ ᱪᱤ, ᱪᱚ ᱪᱩ, ᱪᱚ ᱫᱩᱨᱩ ᱪᱩ, ᱪᱚ ᱨᱤ ᱪᱤᱨᱤ, ᱪᱚ ᱮᱠᱟᱨ ᱪᱮ, ᱪᱚ ᱮᱠᱟᱨ ᱪᱚᱭ, ᱪᱚ ᱚᱠᱟᱨ ᱪᱚ, ᱪᱚ ᱚᱠᱟᱨ ᱪᱚ, ᱪᱚ ᱚᱱᱩᱥᱟᱨ ᱪᱚ, ᱪᱚ ᱵᱤᱥᱚᱨᱜᱚ ᱨᱮ ᱪᱚ᱾ ᱱᱚᱣᱟ ᱫᱚ ᱡᱚ, ᱡᱚ ᱚᱠᱟᱨᱮ ᱡᱟ, ᱡᱚ ᱨᱚᱥᱩᱭ ᱡᱤ, ᱡᱚᱭ ᱫᱤᱨᱜᱷᱚᱭ ᱡᱤ, ᱡᱚ ᱨᱚᱥᱩ ᱡᱩ, ᱡᱚᱭ ᱫᱩᱨᱜᱷᱩ ᱡᱩ, ᱡᱚᱭᱮ ᱨᱮ ᱡᱨᱤ, ᱡᱚᱭᱟᱠᱟᱨᱮ ᱡᱮ, ᱡᱚᱭᱚᱠᱟᱨᱮ ᱡᱮ, ᱡᱚᱭᱚᱠᱟᱨᱮ ᱡᱚ, ᱡᱚᱭᱚ ᱳᱠᱟᱨᱮ ᱡᱳ, ᱡᱚᱭ ᱚᱱᱩᱥᱟᱨᱮ ᱡᱚᱝ, ᱡᱚᱭ ᱵᱤᱥᱚᱨᱜᱚ ᱨᱮ ᱡᱚᱜ, ᱡᱷᱚ, ᱡᱷᱚ ᱫᱚ, ᱡᱷᱚ ᱫᱚ ᱡᱚ ᱡᱩᱠᱛᱚ ᱚᱦᱚᱜ ᱡᱩᱠᱛᱚ ᱚ ᱥᱚᱢᱟᱱ ᱡᱷᱚ ᱦᱩᱭᱱᱟ᱾ ᱚᱱᱟ ᱡᱷᱚ ᱦᱩᱭᱩᱜᱼᱟ᱾ ᱚᱱᱟ ᱡᱷᱚ ᱦᱩᱭᱱᱟ᱾ ᱡᱮᱭᱥᱮ ᱡᱤ, ᱚᱱᱟ ᱡᱷᱚ, ᱴᱷᱤᱠ ᱜᱮᱭᱟ, ᱚᱱᱟ ᱡᱷᱚ, ᱟᱨ ᱚᱱᱟ ᱥᱟᱞᱟᱜ ᱛᱮ ᱮ, ᱴᱷᱤᱠ ᱜᱮᱭᱟ, ᱚᱱᱟ ᱮ, ᱡᱚᱦᱚ, ᱴᱷᱤᱠ ᱜᱮᱭᱟ, ᱚᱱᱠᱟᱜᱮ ᱟᱫᱚ ᱡᱚᱦᱚ, ᱡᱚ ᱟᱠᱟᱨᱮ ᱡᱟ, ᱡᱚ ᱨᱮ ᱥᱤ, ᱡᱷᱤ, ᱡᱷᱚᱭ ᱫᱤᱨᱜᱷᱚᱭ ᱡᱷᱤ, ᱡᱷᱚᱭ ᱨᱚᱥᱥᱩ ᱡᱷᱩ, ᱡᱷᱚᱭ ᱫᱤᱨᱜᱷᱚ ᱡᱷᱩ, ᱡᱷᱚᱭ ᱨᱮ ᱡᱷᱤᱨᱤ, ᱡᱷᱚᱭ ᱟᱠᱟᱨᱮ ᱡᱷᱮ, ᱡᱷᱚᱭ ᱳᱠᱟᱨᱮ ᱡᱷᱳᱭ, ᱡᱷᱚᱭ ᱳᱠᱟᱨᱮ ᱡᱷᱳ, ᱡᱷᱚᱭ ᱳᱠᱟᱨᱮ ᱡᱷᱳ, ᱡᱷᱚᱭ ᱚᱱᱩᱥᱟᱨᱮ ᱡᱷᱚᱝ, ᱡᱷᱚᱭ ᱵᱤᱥᱚᱨᱜᱚ ᱨᱮ ᱡᱚᱦᱚ᱾ ᱴᱷᱤᱠ ᱜᱮᱭᱟ᱾ ᱱᱚᱣᱟ ᱫᱚ ᱴᱟ, ᱱᱚᱣᱟ ᱫᱚ ᱴᱤ, ᱴᱚᱭ ᱨᱚᱥᱥᱤ ᱴᱤ, ᱴᱚᱭ ᱫᱤᱨᱜᱷᱚᱭ ᱴᱤ, ᱴᱚᱭ ᱨᱚᱥᱥᱩ ᱴᱩ, ᱴᱚᱭ ᱫᱤᱨᱜᱷᱚ ᱴᱩ, ᱴᱚᱭ ᱨᱤ ᱴᱤᱨᱤ, ᱴᱚᱭᱮ ᱟᱠᱟᱨᱮᱭᱟ ᱴᱮ᱾ ᱥᱟᱱᱛᱟᱞᱤ ᱛᱮ ᱪᱮᱫ ᱞᱮᱠᱟ ᱚᱞᱚᱜᱼᱟ, ᱚᱱᱟ ᱟᱯᱮ ᱯᱮ ᱚᱞ ᱠᱟᱛᱮ ᱯᱮ ᱵᱟᱲᱟᱭ ᱦᱚᱪᱚᱧᱟ᱾ ᱴᱚᱭᱮ ᱳᱭ ᱠᱟᱨᱮ ᱴᱳᱭ ᱨᱮᱭᱟᱜ ᱥᱟᱱᱛᱟᱞᱤ ᱪᱮᱫ ᱞᱮᱠᱟ ᱦᱩᱭᱩᱜᱼᱟ, ᱚᱞ ᱠᱟᱛᱮ ᱯᱮ ᱵᱟᱲᱟᱭ ᱦᱚᱪᱚᱧᱟ᱾ ᱴᱚᱭᱮ ᱳ ᱠᱟᱨᱮ ᱴᱳ ᱪᱮᱫ ᱞᱮᱠᱟ ᱚᱞᱚᱜᱚᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱴᱚᱭᱚ ᱳ ᱠᱟᱨᱮ ᱴᱳ, ᱚᱱᱟ ᱦᱚᱸ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱴᱚᱭ ᱚᱱᱩᱥᱟᱨᱮ ᱴᱚ ᱟᱨ ᱴᱚᱭ ᱵᱤᱥᱚᱨᱜᱚ ᱨᱮ ᱴᱚᱦᱚᱜ᱾ ᱠᱚᱢᱮᱱᱴ ᱨᱮ ᱚᱞ ᱠᱟᱛᱮ ᱯᱮ ᱵᱟᱲᱟᱭ ᱦᱚᱪᱚᱧᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭᱟᱹᱧ ᱯᱮ᱾ ᱢᱟ ᱛᱮᱦᱮᱧᱟᱜ ᱠᱞᱟᱥ ᱫᱚ ᱱᱚᱰᱮ ᱜᱮᱵᱚᱱ ᱡᱤᱨᱟᱹᱣᱟ᱾ ᱥᱟᱱᱟᱢ